ᱦᱮᱞᱤᱠᱚᱯᱴᱟᱨ ᱞᱮᱠᱟᱭ ᱧᱮᱞᱚᱜ ᱠᱟᱱ ᱫᱚ ᱱᱩᱭ ᱢᱟ᱾ ᱱᱚᱜᱼᱚᱭ ᱛᱟᱵᱚᱱ ᱜᱷᱟᱱᱴᱟᱲ ᱩᱛᱩ᱾ ᱜᱷᱟᱱᱴᱟᱲ ᱡᱚᱢ᱾ ᱚ ᱦᱚᱸ᱾ ᱱᱟᱦᱟᱜ, ᱚ ᱦᱚᱸ, ᱱᱚᱣᱟ ᱜᱮ ᱱᱟᱦᱟᱜ ᱵᱷᱟᱡᱟᱜ ᱞᱟᱹᱜᱤᱫ ᱱᱟᱦᱟᱜ᱾ ᱦᱳᱭ᱾ ᱫᱩᱞ ᱢᱮ᱾ ᱫᱩᱞᱟᱹᱧ, ᱦᱮᱸ? ᱫᱚᱥᱟᱨ ᱢᱟᱦᱟ ᱨᱮ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢᱮᱫ ᱯᱮ ᱛᱟᱵᱚᱱ᱾ ᱟᱞᱮ ᱫᱚ ᱱᱚᱰᱮ ᱱᱟᱦᱟᱜ, ᱱᱚᱣᱟ ᱫᱚ ᱵᱟᱞᱮᱥᱚᱨ ᱯᱷᱟᱭᱟᱨ ᱥᱴᱮᱥᱚᱱ ᱨᱮ ᱵᱟᱥᱟ ᱟᱠᱟᱱᱟ᱾ ᱟᱨ ᱱᱤᱛᱚᱜ ᱫᱚᱞᱮ ᱵᱮᱨᱮᱫ ᱵᱟᱲᱟ ᱟᱠᱟᱱᱟ ᱱᱚᱛᱮ ᱛᱟᱵᱚᱱ ᱱᱚᱝᱠᱟ᱾ ᱟᱨ ᱛᱟᱵᱚᱱ ᱦᱚᱞᱟ ᱫᱚ ᱱᱟᱦᱟᱜ ᱵᱟᱦᱨᱮ ᱵᱟᱹᱧ ᱫᱮᱠᱷᱟᱣ ᱫᱟᱲᱮᱭᱟᱜ ᱯᱮ ᱛᱟᱵᱚᱣᱟ, ᱛᱮᱦᱮᱧ ᱫᱚ ᱱᱟᱦᱟᱜ ᱯᱩᱨᱟᱹ ᱵᱷᱤᱛᱤᱨ ᱵᱟᱦᱨᱮ ᱜᱚᱴᱟ ᱱᱟᱦᱟᱜ ᱤᱧ ᱫᱮᱠᱷᱟᱣ ᱯᱮ ᱛᱟᱵᱚᱣᱟ᱾ ᱟᱨ ᱱᱚᱣᱟ ᱠᱚᱣᱟᱴᱟᱨ ᱫᱚ ᱱᱚᱜᱼᱚ ᱱᱚᱝᱠᱟ ᱫᱷᱟᱨᱟ ᱜᱮ ᱛᱟᱵᱚᱱ ᱨᱟᱪᱟ ᱛᱟᱵᱚᱱ᱾ ᱱᱚᱣᱟ ᱫᱚ ᱱᱟᱦᱟᱜ ᱱᱚᱰᱮ ᱨᱟᱪᱟ ᱨᱮ ᱢᱮᱱᱟᱜᱼᱟ ᱩᱞ ᱫᱟᱨᱮ, ᱦᱟᱱᱛᱮ ᱨᱮ ᱵᱮᱲᱟᱭ ᱨᱟᱠᱟᱵ ᱮᱱᱟ ᱛᱮᱦᱮ ᱛᱮᱦᱮ᱾ ᱱᱚᱰᱮ ᱠᱟᱱᱴᱷᱟᱲ ᱫᱟᱨᱮ ᱢᱮᱱᱟᱜᱼᱟ᱾ ᱟᱨ ᱚᱯᱷᱤᱥ ᱫᱚ ᱱᱟᱦᱟᱜ ᱱᱚᱣᱟ ᱫᱷᱟᱨᱮ ᱢᱮᱱᱟᱜᱼᱟ, ᱱᱟᱦᱟᱜ ᱵᱚᱱ ᱧᱮᱞᱟ ᱱᱟᱦᱟᱜ᱾ ᱟᱫᱚ ᱛᱟᱵᱚᱱ ᱵᱟᱦᱨᱮ ᱠᱷᱚᱱᱟᱜ ᱱᱚᱜᱼᱚ ᱱᱚᱝᱠᱟ ᱧᱮᱞᱚᱜ ᱠᱟᱱᱟ᱾ ᱯᱩᱨᱟᱹ ᱱᱚᱣᱟ ᱫᱷᱟᱨᱮ ᱢᱮᱱᱟᱜᱼᱟ ᱱᱚᱣᱟ ᱵᱟᱞᱮᱥᱚᱨ ᱢᱚᱦᱤᱞᱟ ᱠᱚᱞᱮᱡᱽ᱾ ᱟᱨ ᱢᱮᱱ ᱜᱮᱴ ᱫᱚ ᱱᱟᱦᱟᱜ ᱦᱟᱱᱛᱮ ᱨᱮ ᱢᱮᱱᱟᱜ ᱛᱟᱵᱚᱣᱟ᱾ ᱟᱨ ᱟᱞᱮ ᱠᱚᱲᱟ ᱦᱚᱯᱚᱱ ᱫᱚ ᱱᱟᱦᱟᱜ ᱚᱸᱰᱮ ᱞᱮ ᱛᱟᱦᱮᱸ ᱠᱟᱱᱟ, ᱚᱱᱟ ᱠᱚᱣᱟᱴᱟᱨ ᱨᱮ᱾ ᱟᱨ ᱱᱚᱰᱮ ᱱᱟᱦᱟᱜ ᱵᱤᱴᱤ ᱛᱟᱹᱠᱤᱱ ᱢᱮᱱᱟᱜ ᱠᱤᱱᱟ ᱱᱚᱣᱟ ᱠᱚᱣᱟᱴᱟᱨ ᱨᱮ᱾ ᱵᱚᱞᱚᱱ ᱠᱟᱱᱟ᱾ ᱵᱚᱞᱚᱱ ᱠᱟᱱᱟᱞᱤᱧ, ᱪᱚᱞᱚ ᱞᱟᱝ᱾ वाह, क्या आइटम है! क्या आइटम बना रहा है जी? ᱱᱩᱠᱩ ᱫᱚ ᱵᱟᱠᱚ ᱡᱚᱢ ᱠᱟᱱᱟ᱾ ये क्या है रे बबुआ? ये है, क्या बोलते हैं इसको? कटहल। कटहल। ᱫᱟᱜ ᱨᱮ ᱡᱚᱵᱮ ᱢᱮᱛᱟᱜ ᱫᱤᱧᱟᱭ ᱥᱮ᱾ ᱱᱚᱛᱮ ᱨᱮ ᱯᱩᱨᱟᱹ ᱠᱟᱱᱴᱷᱟᱲ, ᱜᱷᱟᱱᱴᱟᱲ᱾ ᱜᱷᱟᱱᱴᱟᱲ, ᱜᱷᱟᱱᱴᱟᱲ᱾ ᱜᱷᱟᱱᱴᱟᱲ ᱜᱮᱫ ᱪᱟᱹᱞᱩ ᱟᱠᱟᱱᱟ᱾ ᱵᱤᱴᱤ ᱜᱮᱫ ᱮ ᱪᱷᱩᱴᱟᱹᱣ ᱟᱠᱟᱱᱟ ᱥᱩᱱᱩᱢ ᱚᱡᱚᱜ ᱠᱟᱛᱮ᱾ ᱟᱨ ᱱᱚᱛᱮ ᱪᱮᱫ ᱞᱮᱠᱟ ᱡᱚ ᱠᱟᱱᱟ ᱦᱟᱱᱮ᱾ ᱵᱟᱵᱟᱨᱮ᱾ ᱱᱚᱜᱼᱚᱭ ᱛᱟᱵᱚᱱ ᱱᱚᱣᱟ ᱜᱷᱟᱱᱴᱟᱲ ᱫᱚ ᱱᱟᱦᱟᱜ ᱡᱚ ᱠᱟᱱᱟ ᱱᱚᱜᱼᱚ ᱱᱚᱝᱠᱟ᱾ ᱯᱩᱨᱟᱹ ᱱᱚᱣᱟ ᱠᱚᱣᱟᱴᱟᱨ ᱨᱮ ᱦᱟᱱᱮ ᱛᱷᱚᱯᱮ ᱜᱮ᱾ ᱟᱫᱚ ᱛᱮᱦᱮᱧ ᱫᱚ ᱱᱟᱦᱟᱜ ᱜᱷᱟᱱᱴᱟᱲ ᱩᱛᱩ ᱡᱚᱢ ᱧᱟᱢᱚᱜ ᱠᱟᱱᱟ ᱱᱟᱦᱟᱜ᱾ ᱢᱤᱫ ᱦᱚᱲ ᱛᱟᱞᱮ ᱫᱚ ᱡᱟᱹᱯᱤᱫ ᱟᱠᱟᱫ ᱜᱮᱭᱟ᱾ ᱦᱟᱱᱛᱮ ᱨᱮ ᱵᱤᱴᱤ ᱛᱟᱞᱮ ᱫᱚ ᱠᱟᱨᱴᱩᱱ ᱮ ᱧᱮᱞᱮᱜᱼᱟ᱾ ᱱᱚᱰᱮ ᱫᱚ ᱮᱥᱤ ᱠᱚ ᱢᱮᱱᱟᱜᱼᱟ ᱵᱟᱪᱮ? ᱦᱮᱸ᱾ ᱮᱥᱤ ᱫᱚᱯᱮ ᱪᱟᱹᱞᱩ ᱞᱮᱜᱼᱟ ᱥᱮ ᱵᱟᱝ? ᱪᱮᱫ ᱛᱟᱢ ᱮᱥᱤ ᱱᱚᱰᱮ? ᱚᱱᱟ ᱯᱷᱮᱱ ᱛᱮᱜᱮ ᱞᱮ ᱨᱮᱭᱟᱲ ᱨᱮ ᱛᱟᱦᱮᱸ᱾ ᱵᱮᱵᱤ ᱟᱭᱳ ᱚᱱᱟ ᱤᱭᱟᱹ ᱠᱚᱢᱵᱚᱞ ᱠᱚᱭ ᱤᱭᱟᱹ ᱞᱟᱜᱼᱟ, ᱞᱮᱵᱮᱫ ᱞᱟᱜᱼᱟ, ᱚᱱᱟ ᱛᱤᱧ ᱠᱚᱭ ᱠᱮᱫᱮᱭᱟ᱾ ᱯᱩᱨᱟᱹ ᱠᱩᱴᱟᱹᱥᱤ ᱟᱹᱜᱩ ᱦᱩᱭᱩᱜᱼᱟ ᱥᱮ ᱪᱮᱫ ᱞᱮᱠᱟ? 12 ᱵᱟᱡᱟᱣ ᱠᱟᱱᱟ᱾ ᱢᱟ, ᱡᱟᱦᱟᱸᱭ ᱠᱚᱯᱮ ᱫᱟᱲᱮᱭᱟᱜᱼᱟ, ᱩᱱᱠᱩ ᱠᱚ ᱪᱷᱩᱴᱟᱹᱜ ᱛᱟᱵᱚᱱ ᱯᱮ ᱢᱟ᱾ ᱵᱟᱝᱠᱷᱟᱱ ᱫᱚ ᱱᱚᱣᱟ ᱜᱮᱫ ᱛᱮᱜᱮ ᱱᱟᱦᱟᱜ ᱱᱩᱭ ᱵᱤᱴᱤ ᱫᱚ ᱱᱟᱦᱟᱜ ᱟᱹᱭᱩᱵᱟ ᱪᱮᱫ ᱪᱚᱝ᱾ ᱫᱷᱤᱱᱟᱹᱝ ᱩᱛᱟᱹᱨ᱾ ᱜᱤᱫᱽᱨᱟᱹ ᱠᱚ ᱨᱮᱸᱜᱮᱡ ᱛᱮᱠᱚ ᱨᱟᱜᱟ᱾ ᱱᱤᱛᱚᱜ ᱫᱚ ᱛᱟᱵᱚᱱ ᱵᱟᱨᱭᱟ ᱢᱤᱥᱛᱨᱤ ᱠᱤᱱ ᱞᱟᱜᱟᱣ ᱮᱱᱟ᱾ ᱢᱤᱫᱴᱟᱝ ᱢᱤᱥᱛᱨᱤ ᱵᱟᱭ ᱫᱟᱲᱮᱭᱟᱜ ᱛᱮ ᱵᱟᱨᱭᱟ ᱰᱚᱵᱚᱞ ᱢᱤᱥᱛᱨᱤ ᱞᱟᱜᱟᱣ ᱦᱩᱭᱱᱟ᱾ ᱚᱸᱰᱮ ᱡᱚᱵᱮ ᱢᱟ ᱟᱨ ᱜᱮᱫ ᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱯᱷᱨᱮᱥ ᱧᱚᱜ ᱦᱩᱭᱩᱜᱼᱟ᱾ ᱟᱨ ᱱᱚᱰᱮ ᱵᱟᱛᱷᱨᱩᱢ ᱢᱮᱱᱟᱜ ᱛᱟᱵᱚᱣᱟ, ᱱᱚᱰᱮ ᱱᱟᱦᱟᱜ ᱯᱷᱨᱮᱥ ᱦᱩᱭᱩᱜᱼᱟ, ᱛᱩᱯᱩ ᱧᱚᱜ ᱦᱩᱭᱩᱜᱼᱟ᱾ ᱟᱨ ᱱᱚᱛᱮ ᱨᱮ ᱰᱤᱥᱟᱨ ᱵᱟᱹᱵᱩ ᱛᱟᱵᱚᱱ ᱮ ᱯᱷᱨᱮᱥ ᱮᱱᱟ᱾ ᱵᱮᱥ ᱜᱮ, ᱱᱚᱰᱮ ᱞᱟᱴᱟ ᱱᱚᱰᱮ ᱟᱹᱨᱥᱤ ᱢᱮᱱᱟᱜ ᱫᱚ᱾ ᱵᱟᱝ, ᱩᱢᱩᱜ ᱞᱟᱹᱜᱤᱫ ᱱᱟᱹᱧ, ᱚᱱᱟ ᱠᱷᱟᱹᱛᱤᱨ ᱩᱱᱟᱹᱜ ᱵᱟᱹᱧ ᱡᱟᱦᱟᱱᱟᱜ ᱠᱟᱱᱟ᱾ ᱥᱤᱫᱷᱟᱹᱧ ᱵᱚᱞᱚᱱ ᱞᱟᱹᱜᱤᱫ ᱦᱩᱭᱱᱟ, ᱚᱱᱟ ᱠᱷᱟᱹᱛᱤᱨ᱾ ᱴᱷᱤᱠ ᱜᱮᱭᱟ ᱛᱟᱵᱚᱱ, ᱱᱤᱛᱚᱜ ᱯᱷᱨᱮᱥ ᱵᱟᱲᱟ ᱦᱩᱭ ᱞᱮᱱ ᱜᱮ, ᱛᱟᱨᱯᱚᱨᱮ ᱵᱟᱦᱨᱮ ᱫᱟᱬᱟᱱ ᱵᱚᱱ ᱩᱰᱩᱠᱚᱜᱼᱟ ᱱᱟᱦᱟᱜ᱾ ᱟᱫᱚ ᱛᱟᱵᱚᱱ ᱯᱩᱨᱟᱹ ᱯᱷᱨᱮᱥ ᱨᱮᱰᱤ ᱦᱩᱭᱱᱟ᱾ ᱱᱤᱛᱚᱜ ᱫᱚ ᱟᱫᱚ ᱡᱚᱢᱟᱜ ᱠᱚᱦᱚᱸ ᱥᱮᱴᱮᱨ ᱩᱛᱟᱹᱨ ᱟᱠᱟᱱᱟ᱾ ᱟᱫᱚ ᱠᱟᱹᱴᱤᱡ ᱵᱚᱱ ᱱᱟᱥᱛᱟ ᱵᱟᱲᱟ ᱧᱚᱜᱚᱜᱼᱟ᱾ ᱡᱚᱢᱟᱜ ᱛᱟᱵᱚᱱ ᱯᱩᱨᱟᱹ ᱞᱚᱵ ᱜᱮ ᱥᱮᱴᱮᱨ ᱟᱠᱟᱱᱟ᱾ ᱪᱮᱫ ᱞᱮᱠᱟ? ᱫᱟᱹᱛᱟᱹᱱᱤ ᱠᱟᱱᱟᱢ ᱥᱮ ᱵᱟᱝ? ᱦᱮᱸ, ᱵᱟᱭ ᱫᱟᱹᱛᱟᱹᱱᱤ ᱠᱟᱱᱟ ᱱᱩᱭ ᱫᱚ᱾ ᱵᱷᱩᱸᱰᱤ ᱜᱮᱫ ᱪᱟᱹᱞᱩ ᱟᱠᱟᱱᱟ᱾ ᱦᱮᱸ᱾ ᱟᱹᱞᱩ ᱜᱮᱫ ᱫᱚ ᱦᱩᱭ ᱟᱠᱟᱱᱟ᱾ ᱦᱟᱱᱟ ᱨᱩᱢ ᱨᱮᱫᱚ ᱱᱟᱦᱟᱜ ᱠᱷᱟᱱᱴᱟᱲ ᱜᱮᱫ ᱪᱟᱹᱞᱩ ᱟᱠᱟᱱᱟ᱾ ᱱᱚᱰᱮ ᱟᱹᱞᱩ, ᱵᱷᱩᱸᱰᱤ ᱟᱨ ᱢᱟᱹᱨᱤᱪ᱾ ᱢᱟᱹᱨᱤᱪ ᱠᱚ ᱜᱮᱫ ᱪᱟᱹᱞᱩ ᱟᱠᱟᱱᱟ᱾ ᱤᱰᱞᱤ ᱢᱮᱱᱟᱜᱼᱟ ᱟᱨ ᱩᱯᱢᱟ᱾ ᱚᱠᱚᱭ ᱚᱠᱟ ᱞᱮᱠᱟ ᱡᱚᱢᱟ, ᱚᱱᱠᱟ ᱡᱚᱢᱟᱠᱚ᱾ ᱟᱫᱚ ᱱᱚᱣᱟ ᱜᱮᱵᱚᱱ ᱡᱚᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱱᱟᱥᱛᱟ ᱠᱚ ᱡᱚᱢ ᱵᱟᱲᱟ ᱠᱟᱛᱮ ᱞᱮ ᱡᱤᱨᱟᱹᱣ ᱵᱟᱲᱟ ᱞᱮᱱᱟ᱾ ᱡᱤᱨᱟᱹᱣ ᱵᱟᱲᱟ ᱠᱟᱛᱮ ᱱᱟᱦᱟᱜ ᱱᱤᱛᱚᱜ ᱟᱨᱦᱚᱸ ᱫᱟᱠᱟ ᱡᱚᱢ ᱦᱩᱭᱩᱜᱼᱟ᱾ ᱟᱨ ᱪᱮᱫᱟᱜ ᱥᱮ ᱱᱟᱦᱟᱜ ᱱᱤᱛᱚᱜ ᱫᱚ ᱤᱭᱟᱹ ᱞᱮ ᱪᱟᱞᱟᱜᱼᱟ, ᱪᱮᱫ ᱠᱚ ᱞᱟᱹᱭᱟ, ᱪᱟᱸᱫᱤᱯᱩᱨ, ᱪᱟᱸᱫᱤᱯᱩᱨ ᱞᱮ ᱪᱟᱞᱟᱜᱼᱟ᱾ ᱟᱫᱚ ᱚᱱᱟ ᱠᱷᱟᱹᱛᱤᱨ ᱵᱮᱨᱮᱞ ᱵᱟᱹᱵᱩᱭ ᱦᱚᱦᱚᱭᱟ, ᱞᱚᱜᱚᱱ ᱫᱟᱠᱟ ᱡᱚᱢ᱾ ᱱᱤᱛᱚᱜ ᱫᱚ ᱤᱭᱟᱹ ᱥᱟᱞᱟᱜ, ᱪᱮᱫ ᱩᱛᱩ ᱥᱟᱞᱟᱜ ᱞᱮ ᱡᱚᱢᱟ? ᱚᱱᱟᱜᱮ ᱪᱮᱫ ᱩᱛᱩ ᱚᱠᱟ ᱡᱚᱢ ᱦᱩᱭᱩᱜᱼᱟ? ᱱᱚᱰᱮᱱᱟᱜ ᱡᱚᱢ ᱦᱩᱭᱩᱜᱼᱟ ᱥᱮ ᱦᱟᱸᱰᱮᱱᱟᱜ ᱡᱚᱢ ᱦᱩᱭᱩᱜᱼᱟ? ᱦᱟᱸᱰᱮ᱾ ᱦᱮᱸ? ᱦᱟᱸᱰᱮ ᱫᱚ ᱤᱭᱟᱹ, ᱜᱷᱟᱱᱴᱟ᱾ ᱜᱷᱟᱱᱴᱟ᱾ ᱜᱷᱟᱱᱴᱟ ᱠᱟᱱ ᱫᱚ᱾ ᱦᱳᱭ᱾ ᱱᱚᱛᱮ ᱨᱮ ᱵᱮᱨᱮᱞ ᱵᱟᱹᱵᱩ ᱞᱩ ᱪᱷᱩᱴᱟᱹᱣ ᱮᱱᱟ ᱥᱮ? ᱱᱚᱰᱮ ᱟᱭᱴᱮᱢ ᱵᱮᱱᱟᱣᱮᱫᱼᱟ᱾ ᱯᱩᱨᱟᱹ ᱟᱭᱴᱮᱢ ᱫᱚ ᱵᱟᱝ? ᱟᱨ ᱦᱚᱞᱟᱱᱟᱜ ᱫᱟᱠᱟ ᱱᱚᱜᱼᱚᱭ᱾ ᱱᱚᱰᱮ ᱵᱩᱞᱩᱝ ᱢᱟᱹᱨᱤᱪ ᱱᱟᱦᱟᱜ ᱤᱭᱟᱹᱜᱼᱟ᱾ ᱯᱩᱨᱟᱹ ᱛᱟᱡᱟ ᱜᱮ᱾ ᱟᱨ ᱦᱟᱸᱰᱮᱱᱟᱜ ᱩᱛᱩ ᱦᱟᱸᱰᱮᱱᱟᱜ ᱩᱛᱩ ᱱᱚᱜᱼᱚᱭ᱾ ᱱᱚᱰᱮ ᱱᱟᱦᱟᱜ ᱟᱹᱞᱩ ᱠᱚ, ᱟᱹᱞᱩ ᱠᱚ, ᱟᱲᱟᱜ ᱠᱚ᱾ ᱟᱲᱟᱜ ᱫᱚ ᱵᱟᱝ, ᱟᱲᱟᱜ ᱫᱚ ᱦᱟᱸᱰᱮ᱾ ᱚᱦᱚ, ᱟᱲᱟᱜ ᱫᱚ ᱦᱟᱸᱰᱮ᱾ ᱦᱳᱭ᱾ ᱱᱚᱰᱮ ᱫᱚ ᱱᱟᱜ ᱟᱹᱞᱩ ᱢᱮᱱᱟᱜᱼᱟ ᱟᱨ ᱤᱭᱟᱹ ᱵᱷᱩᱸᱰᱤ᱾ ᱵᱷᱩᱸᱰᱤ᱾ ᱵᱟᱥ᱾ ᱟᱨ ᱦᱟᱸᱰᱮ ᱢᱮᱱᱟᱜ ᱛᱟᱵᱚ ᱦᱟᱱᱟ ᱨᱩᱢ ᱨᱮ ᱱᱟᱦᱟᱜ᱾ ᱫᱮᱞᱟ, ᱚᱸᱰᱮ ᱦᱚᱸ ᱪᱟᱞᱟᱜ᱾ ᱚᱸᱰᱮ ᱱᱟᱦᱟᱜ ᱪᱮᱫ ᱠᱚ ᱢᱮᱱᱟᱜ ᱛᱟᱵᱚᱣᱟ? ᱫᱮᱞᱟ᱾ ᱚᱸᱰᱮ ᱯᱚᱨᱮ ᱵᱚᱱ ᱧᱮᱞ ᱞᱮᱜᱮ᱾ ᱥᱟᱺᱜᱤᱧ ᱫᱷᱟᱨᱟ ᱜᱮ ᱛᱟᱵᱚ ᱦᱮᱸ ᱪᱮ ᱨᱩᱢ ᱠᱚᱫᱚ, ᱱᱟᱥᱮᱱᱟᱜ ᱛᱟᱲᱟᱢ ᱠᱚᱛᱮ ᱥᱚᱢᱚᱭ ᱞᱟᱜᱟᱣ ᱧᱚᱜᱚᱜ ᱠᱟᱱ ᱜᱮᱭᱟ ᱥᱮᱴᱮᱨᱚᱜ ᱫᱚ ᱱᱟᱦᱟᱜ, ᱦᱮᱸ ᱥᱮ᱾ ᱟᱨ ᱴᱟᱴᱠᱟ ᱫᱚ ᱱᱟᱦᱟᱜ ᱥᱮᱴᱮᱨ ᱵᱟᱭ ᱜᱟᱱᱚᱜ ᱠᱟᱱᱟ᱾ ᱚᱸᱰᱮ ᱠᱷᱩᱞᱟᱹᱣ ᱦᱩᱭᱩᱜᱼᱟ, ᱛᱟᱨᱯᱚᱨᱮ ᱩᱰᱩᱠᱚᱜ ᱦᱩᱭᱩᱜᱼᱟ, ᱛᱟᱨᱯᱚᱨᱮ ᱦᱟᱸᱰᱮ ᱟᱨᱦᱚᱸ ᱵᱚᱞᱚᱱ ᱦᱩᱭᱩᱜᱼᱟ᱾ ᱵᱚᱦᱩᱛ ᱯᱚᱨᱤᱯᱟᱴᱷᱚ ᱢᱮᱱᱟᱜᱼᱟ ᱵᱷᱟᱹᱭ᱾ ᱤᱱᱠᱟᱹ ᱛᱮᱫᱚ ᱡᱟᱦᱟᱱ ᱡᱤᱱᱤᱥ ᱵᱟᱭ ᱜᱟᱱᱚᱜᱼᱟ, ᱵᱩᱡᱷᱟᱹᱣ᱾ ᱱᱚᱝᱠᱟ ᱛᱮᱫᱚ ᱯᱩᱨᱟᱹ ᱱᱚᱝᱠᱟ ᱛᱮ ᱦᱟᱱᱟ ᱢᱩᱪᱟᱹᱫ ᱫᱷᱟᱹᱵᱤᱡ᱾ ᱚᱸᱰᱮ ᱠᱷᱚᱱᱟᱜ ᱱᱟᱦᱟᱜ ᱱᱚᱣᱟ ᱫᱚ ᱱᱚᱣᱟ ᱯᱷᱟᱭᱟᱨ ᱵᱨᱤᱜᱮᱰ ᱵᱟᱞᱟ ᱦᱟᱜ ᱠᱳᱣᱟᱴᱟᱨ ᱠᱟᱱᱟ ᱱᱟᱦᱟᱜ᱾ ᱯᱷᱟᱭᱟᱨ ᱥᱴᱮᱥᱚᱱ ᱨᱮ ᱡᱟᱦᱟᱸ ᱛᱤᱱᱟᱹᱜ ᱠᱚ ᱠᱟᱹᱢᱤ ᱠᱟᱱᱟ ᱱᱟᱦᱟᱜ, ᱩᱱᱠᱩ ᱞᱟᱹᱜᱤᱫ ᱱᱚᱣᱟ ᱫᱚ ᱠᱳᱣᱟᱴᱟᱨ ᱠᱟᱱᱟ᱾ ᱟᱨ ᱱᱚᱰᱮ ᱫᱚ ᱪᱮᱫ ᱠᱚ ᱩᱛᱩ ᱠᱟᱱᱟ? ᱱᱚᱰᱮ ᱯᱚᱨᱮ ᱵᱚᱱ ᱵᱚᱞᱚ ᱞᱮᱱ ᱜᱮ᱾ ᱪᱮᱫ ᱫᱚ ᱵᱷᱟᱡᱟᱜ ᱞᱟᱹᱜᱤᱫ ᱱᱚᱣᱟ ᱫᱚ? ᱱᱚᱣᱟ ᱫᱚ ᱩᱛᱩ, ᱥᱩᱱᱩᱢ ᱫᱚ ᱚᱠᱚᱭ ᱯᱮ ᱪᱚᱸᱫᱟ ᱦᱚᱴᱚ ᱠᱟᱜᱼᱟ? ᱦᱮᱸ, ᱜᱷᱟᱱᱴᱟ᱾ ᱱᱚᱜᱼᱚᱭ ᱛᱟᱵᱚᱱ ᱜᱷᱟᱱᱴᱟᱲ ᱩᱛᱩ᱾ ᱟᱨ ᱟᱲᱟᱜ ᱫᱚ? ᱟᱲᱟᱜ ᱫᱚ? ᱟᱲᱟᱜ ᱫᱚ ᱦᱟᱱᱮ ᱦᱟᱯᱮ ᱚᱸᱰᱮ ᱫᱟᱜ ᱞᱤᱧ ᱟᱢ ᱜᱮ ᱥᱩᱱᱩᱢ ᱫᱚᱢ ᱪᱚᱸᱫᱟ ᱦᱚᱴᱚ ᱠᱟᱜᱼᱟ? ᱟᱲᱟᱜ ᱠᱚ ᱱᱚᱣᱟ ᱫᱚᱢ ᱪᱤᱠᱟᱹᱭᱮᱫᱼᱟ? ᱟᱛᱟᱭᱮᱫ ᱟᱹᱧ᱾ ᱟᱛᱟ? ᱦᱳᱭ, ᱜᱷᱟᱱᱴᱟᱲ ᱡᱚᱢ᱾ ᱚ ᱦᱚᱸ᱾ ᱟᱨ ᱟᱲᱟᱜ ᱫᱚ ᱠᱚᱨᱟᱣ ᱠᱟᱜ ᱵᱤᱱ ᱥᱮ ᱟᱹᱣᱨᱤ? ᱟᱲᱟᱜ ᱱᱤᱛᱚᱜ ᱞᱤᱧ ᱤᱥᱤᱱ ᱞᱟᱹᱜᱤᱫ, ᱱᱚᱣᱟ ᱜᱷᱟᱱᱴᱟᱲ ᱩᱛᱩ ᱫᱚ ᱦᱩᱭ ᱮᱱᱟ᱾ ᱦᱮᱸ? ᱫᱟᱠᱟ ᱵᱚᱱ ᱡᱚᱢ ᱞᱟᱹᱜᱤᱫ? ᱦᱳᱭ ᱛᱚ, ᱦᱩᱭᱮᱱᱟ, ᱦᱩᱭᱮᱱᱟ᱾ ᱟᱲᱟᱜ ᱢᱤᱫ ᱰᱚᱸᱰᱮᱠ ᱦᱩᱭᱩᱜᱼᱟ᱾ ᱱᱚᱣᱟ ᱫᱚ ᱪᱮᱫ ᱠᱟᱱᱟ? ᱚᱱᱟ ᱫᱚ ᱵᱟᱝ ᱠᱟᱱᱟ, ᱚᱱᱟ ᱫᱚ ᱵᱟᱝ ᱠᱟᱱᱟ᱾ ᱚ, ᱱᱚᱣᱟ ᱫᱟᱜ ᱢᱟᱹᱰᱤ ᱠᱟᱱᱟ᱾ ᱪᱮᱫ ᱠᱟ, ᱪᱟᱠᱷᱟ ᱵᱤᱰᱟᱹᱣ ᱠᱟᱜ ᱥᱮ ᱵᱟᱝ ᱚᱱᱟ? ᱚᱠᱟ, ᱚᱱᱟ? ᱵᱩᱞᱩᱝ ᱠᱚ, ᱥᱩᱱᱩᱢ ᱠᱚ ᱟᱫᱟ ᱠᱟᱱᱟ ᱥᱮ ᱵᱟᱝ? ᱟᱫᱟ ᱠᱟᱱᱟ ᱛᱚ? ᱵᱟᱹᱧ ᱡᱚᱢ ᱟᱠᱟᱫ ᱛᱤᱱᱟᱹᱜ ᱪᱮᱦᱨᱟ᱾ ᱟᱛᱟ ᱠᱚ ᱤᱥᱤᱱ᱾ ᱟᱫᱚ ᱟᱛᱟ ᱛᱮᱫᱚ ᱤᱥᱤᱱᱚᱜᱼᱟ ᱪᱮ? ᱟᱛᱟ ᱛᱮᱜᱮ ᱤᱥᱤᱱᱚᱜᱼᱟ, ᱟᱫᱚ ᱪᱮᱫ ᱛᱮ? ᱤᱧ ᱫᱚ ᱯᱟᱞᱮ ᱛᱤᱠᱤᱭᱟᱠᱚ᱾ ᱛᱤᱠᱤᱭᱟᱠᱚ? ᱦᱳᱭ᱾ ᱤᱧ ᱫᱚ ᱪᱮᱫ ᱮᱢ ᱞᱟᱹᱭ ᱵᱟᱲᱟ? ᱟᱛᱟ ᱜᱮ? ᱟᱪᱪᱷᱟ, ᱴᱷᱤᱠ ᱜᱮᱭᱟ, ᱢᱟ ᱡᱟᱦᱟᱸ ᱞᱮᱠᱟ ᱤᱥᱤᱱ ᱞᱮᱱᱠᱷᱟᱱ ᱜᱮ, ᱟᱛᱟ ᱛᱟᱢ ᱨᱟᱯᱟᱜ ᱛᱟᱢ᱾ ᱦᱮᱸ? ᱤᱥᱤᱱ ᱠᱟᱛᱮ ᱡᱚᱢ ᱫᱚᱨᱠᱟᱨ, ᱦᱮᱸ ᱥᱮ? ᱵᱮᱨᱮᱞ ᱛᱮᱫᱚ ᱵᱟᱝ᱾ ᱩᱛᱩ ᱞᱟᱝ ᱤᱫᱤ ᱛᱚᱨᱟᱭᱟ ᱪᱮ, ᱩᱛᱩ? ᱦᱳᱭ᱾ ᱤᱫᱤ ᱪᱮ, ᱪᱮᱫ ᱞᱮᱠᱟ ᱚᱸᱰᱮ ᱜᱮ ᱤᱭᱟᱹ ᱦᱩᱭᱩᱜᱼᱟ᱾ ᱟᱫᱚ ᱫᱟᱠᱟ ᱫᱚ ᱱᱟᱜ ᱦᱟᱸᱰᱮ ᱫᱚ? ᱥᱮ ᱦᱟᱸᱰᱮ ᱫᱟᱠᱟ ᱜᱮ ᱱᱚᱰᱮ ᱵᱚᱱ ᱟᱹᱜᱩᱭᱟ? ᱢᱟ ᱱᱚᱰᱮ ᱫᱚ, ᱱᱚᱰᱮ ᱦᱚᱸ ᱥᱮᱬᱟ ᱜᱮᱭᱟ᱾ ᱦᱮᱸ? ᱱᱚᱰᱮ ᱦᱚᱸ ᱥᱮᱬᱟ ᱜᱮᱭᱟ, ᱱᱚᱰᱮ ᱦᱚᱸ᱾ ᱢᱟ, ᱟᱯᱮ ᱜᱮ ᱚᱠᱟ ᱞᱮᱠᱟ? ᱵᱟᱝᱟ, ᱱᱚᱰᱮ ᱦᱚᱸ ᱟᱹᱰᱤ ᱥᱮᱬᱟ ᱫᱩᱲᱩᱵ ᱵᱟᱝ, ᱱᱚᱰᱮ ᱫᱩᱲᱩᱵ ᱜᱟᱱᱚᱜ ᱜᱮᱭᱟ, ᱱᱚᱰᱮ ᱫᱚ᱾ ᱱᱚᱰᱮ ᱦᱚᱸ ᱵᱟᱝᱠᱷᱟᱱ ᱵᱚᱱ ᱛᱩᱞ ᱟᱹᱜᱩᱭᱟ᱾ ᱥᱮᱬᱟ ᱡᱟᱭᱜᱟ ᱢᱮᱱᱟᱜᱼᱟ᱾ ᱱᱚᱰᱮ ᱦᱚᱸ ᱜᱟᱱᱚᱜ ᱜᱮᱭᱟ᱾ ᱦᱮᱸ? ଶାଗ, ଶାଗ ଭଜା? ଶାଗ ଭଜା ହେଇନି ଗୋ। ଶାଗ ଆଜି ନାହିଁ। ଶାଗ ଆଜି ଶାଗ ଭଜା ହେଇନି ଗୋ। ᱠᱚᱣᱟᱴᱟᱨ ᱢᱟ ᱠᱚ ᱦᱤᱡᱩᱜ ᱜᱮ, ᱤᱧ ᱵᱟᱲᱟᱭ ᱤᱧ᱾ ᱦᱮᱸ, ᱛᱟᱵᱚᱱ ᱟᱲᱟᱜ ᱫᱚ ᱟᱹᱨᱩᱵ ᱠᱮᱜᱼᱟ ᱵᱤᱱ ᱥᱮ? ᱚ᱾ ᱟᱹᱰᱤ ᱜᱷᱟᱹᱲᱤᱡ ᱟᱹᱨᱩᱵ ᱵᱟᱲᱟᱭᱮᱱᱟ, ᱩᱱᱟᱹᱜ ᱞᱚᱥᱚᱫ ᱞᱮᱱᱟ᱾ ᱵᱟᱯᱟ᱾ ᱱᱚᱜᱼᱚᱭ ᱛᱟᱵᱚᱱ ᱱᱤᱛᱚᱜ ᱫᱚ ᱱᱟᱦᱟᱜ, ᱚᱦᱚ, ᱱᱚᱣᱟ ᱜᱮ ᱱᱟᱦᱟᱜ ᱵᱷᱟᱡᱟᱜ ᱞᱟᱹᱜᱤᱫ ᱱᱟᱦᱟᱜ᱾ ᱚ ᱦᱚᱸ᱾ ᱯᱩᱨᱟᱹ ᱱᱟᱦᱟᱜ ᱱᱚᱣᱟ ᱵᱷᱟᱡᱟ ᱪᱟᱹᱞᱩ ᱟᱠᱟᱱᱟ ᱱᱤᱛᱚᱜ ᱫᱚ᱾ ᱧᱮᱞ ᱧᱚᱜᱟᱵᱚᱱ ᱵᱷᱟᱡᱟ ᱴᱟᱜ᱾ ᱱᱚᱣᱟ ᱠᱚᱛᱮ ᱞᱤᱧ ᱪᱷᱟᱹᱱᱤ ᱠᱮᱜᱼᱟ᱾ ᱱᱚᱣᱟ ᱠᱚᱛᱮ ᱵᱟᱝ? ᱦᱳᱭ᱾ ᱜᱷᱟᱱᱴᱟᱲ ᱡᱚᱢ ᱠᱚ ᱵᱷᱟᱜᱮ᱾ ᱜᱷᱟᱱᱴᱟᱲ ᱜᱮ ᱦᱮᱸᱪᱤ᱾ ᱜᱷᱟᱱᱴᱟᱲ ᱩᱛᱩ ᱦᱮᱸᱪᱤ, ᱟᱪᱪᱷᱟ᱾ ᱵᱟᱝ ᱦᱟᱸᱜ ᱦᱩᱭᱩᱜᱼᱟ ᱱᱚᱣᱟ, ᱫᱟᱭᱟ ᱜᱮ᱾ ᱵᱟᱝ ᱦᱟᱸᱜ ᱦᱩᱭᱩᱜᱼᱟ᱾ ᱞᱟᱸᱵᱟ ᱤᱫᱤᱜ ᱠᱷᱟᱱ ᱫᱚ ᱢᱚᱡᱽ ᱜᱮ, ᱞᱟᱸᱵᱟ ᱤᱫᱤᱜ ᱠᱷᱟᱱ ᱚᱱᱟ ᱴᱮᱱ ᱧᱚᱜ ᱞᱮ᱾ ᱥᱟᱦᱚᱵ ᱪᱮ ᱵᱟᱝᱟ? ᱦᱮᱸ? ᱥᱟᱦᱚᱵ ᱛᱚ? ᱤᱧ ᱢᱟ ᱰᱷᱮᱨ ᱜᱤᱧ ᱧᱮᱞᱮᱫ᱾ ᱱᱚᱰᱮ ᱦᱚᱸ ᱱᱩᱱᱟᱹᱜ ᱜᱮ ᱢᱮᱱᱟᱜᱼᱟ ᱟᱨ ᱦᱟᱸᱰᱮ ᱢᱟ ᱦᱟᱱᱮ ᱠᱚᱲᱦᱟ ᱢᱟ ᱯᱮᱨᱮᱡ ᱤᱫᱤᱜ ᱠᱟᱱ᱾ ᱟᱭᱩ᱾ ᱟᱞᱚᱢ ᱜᱷᱟᱱᱴᱟ, ᱵᱮᱥ ᱵᱮᱥ ᱠᱷᱟᱹᱞᱤ ᱜᱮ ᱛᱤᱭᱳᱜ ᱡᱚᱛᱚ᱾ ᱤᱭᱟᱹ ᱛᱟᱢ ᱢᱤᱫ ᱰᱚᱸᱰᱮᱠ ᱠᱷᱟᱱ᱾ ᱱᱚᱣᱟ ᱩᱱᱟᱹᱜ ᱰᱷᱮᱨ ᱟᱲᱟᱜ ᱟᱨ ᱦᱟᱱᱟ ᱠᱚᱨᱚᱭ ᱨᱮ᱾ ᱦᱚᱯᱚᱱ ᱦᱚᱯᱚᱱ ᱠᱚᱨᱚᱭ ᱨᱮ ᱢᱤᱫ ᱦᱟᱴᱟᱜ ᱟᱲᱟᱜ᱾ ᱟᱨ ᱤᱧ ᱫᱚ ᱰᱟᱣᱩᱴ ᱜᱤᱧ ᱵᱩᱡᱷᱟᱹᱣᱮᱜᱼᱟ᱾ ᱦᱳᱭ, ᱤᱭᱟᱹ ᱟᱫᱚ ᱞᱟᱸᱵᱟᱣ ᱤᱫᱤ ᱞᱮᱱᱠᱷᱟᱱ᱾ ᱞᱮᱱᱠᱷᱟᱱ ᱫᱚ ᱤᱥᱤᱱ ᱵᱟᱭ ᱤᱫᱤᱭᱟ ᱱᱟᱦᱟᱜ, ᱟᱨ ᱞᱤᱧ ᱮᱢ ᱤᱫᱤᱭᱟ ᱟᱨᱦᱚᱸ᱾ ᱤᱱᱟᱹᱜ ᱦᱚᱸ ᱵᱟᱭ ᱦᱩᱭᱩᱜᱼᱟ᱾ ᱧᱮᱞᱚᱜ ᱠᱟᱱᱟ ᱥᱮ ᱱᱟᱦᱟᱜ ᱠᱚᱢ ᱫᱷᱟᱨᱟ ᱜᱮ ᱤᱥᱤᱱᱚᱜᱼᱟ᱾ ᱦᱳᱭ, ᱟᱨ ᱤᱥᱤᱱ ᱫᱚ ᱱᱟᱦᱟᱜ, ᱤᱥᱤᱱ ᱞᱮᱱᱠᱷᱟᱱ ᱫᱚ ᱱᱟᱦᱟᱜ ᱥᱟᱦᱚᱵᱼᱟ᱾ ᱱᱤᱛᱚᱜ ᱵᱮᱨᱮᱞ ᱨᱮ ᱪᱮᱫ ᱞᱮᱠᱟ ᱵᱚᱱ ᱥᱟᱦᱚᱵᱟ? ᱮᱵᱟᱨ ᱦᱟᱹᱨᱩᱵ ᱧᱚᱜ, ᱤᱭᱟᱹ ᱧᱚᱜᱟᱹᱧ, ᱦᱮᱸ, ᱪᱮᱫ ᱠᱚ ᱢᱮᱱᱟ? ᱱᱚᱣᱟ ᱤᱭᱟᱹ ᱰᱷᱟᱝᱠᱩᱲᱤ᱾ ᱱᱚᱣᱟ ᱛᱮᱜᱮ ᱯᱷᱟᱭᱱᱟᱞ ᱦᱩᱭᱩᱜᱼᱟ᱾ ये तो ऐसा हो गया जो ढक्कन को ᱛᱮᱱ कर दिया। ᱦᱩᱰᱤᱧᱚᱜ ᱠᱟᱱᱟ, ᱛᱟᱦᱮᱸ ᱦᱚᱪᱚᱱᱚᱜ ᱱᱚᱣᱟ ᱛᱮᱜᱮ᱾ ठीक है, ठीक है। ᱟᱭᱩ᱾ ᱴᱷᱤᱠ ᱜᱮᱭᱟ ᱱᱟᱦᱟᱜ, ᱥᱟᱦᱚᱵ ᱠᱟᱱᱟ ᱥᱮ ᱵᱟᱝᱟ, ᱱᱚᱣᱟ ᱵᱚᱱ ᱧᱮᱞᱮᱜᱼᱟ ᱱᱟᱦᱟᱜ᱾ ᱱᱚᱣᱟ ᱯᱮᱨᱮᱡ ᱠᱟᱱᱟ ᱱᱤᱛᱚᱜ ᱫᱚ ᱱᱟᱦᱟᱜ᱾ ᱱᱚᱣᱟ ᱠᱟᱹᱴᱤᱡ ᱪᱮᱫ ᱠᱚ ᱞᱟᱹᱭᱟ, ᱤᱥᱤᱱ ᱞᱮᱱᱠᱷᱟᱱ ᱠᱟᱹᱴᱤᱡ ᱦᱚᱥᱚᱜ ᱧᱚᱜᱚᱜᱼᱟ ᱱᱟᱦᱟᱜ ᱞᱟᱛᱟᱨ ᱥᱮᱫ, ᱛᱟᱨᱯᱚᱨᱮ ᱟᱨᱚ ᱱᱟᱦᱟᱜ ᱱᱚᱰᱮ ᱠᱷᱚᱱᱟᱜ ᱞᱮ ᱠᱷᱟᱸᱡᱚᱣᱟᱜᱼᱟ᱾ ᱢᱟᱱᱮ ᱚᱱᱟ ᱫᱚ ᱤᱥᱤᱱ ᱮᱱᱟ ᱥᱮ ᱵᱟᱝᱟ? ᱟᱹᱣᱨᱤᱭᱟ᱾ ᱟᱹᱣᱨᱤᱭᱟ? ᱚᱱᱟ ᱪᱚᱠᱟᱜ ᱚᱪᱚᱜ ᱚᱪᱚᱜ᱾ ᱟᱡ ᱛᱮᱜᱮ ᱚᱪᱚᱜᱚᱜᱼᱟ ᱱᱟᱦᱟᱜ᱾ ᱪᱮᱫ? ᱚᱱᱟ ᱨᱮ ᱵᱟᱝ᱾ ᱦᱳᱭ, ᱱᱚᱣᱟ ᱨᱮᱫᱚ ᱴᱷᱟᱹᱣᱠᱟᱹ ᱦᱮᱱᱟᱜᱼᱟ᱾ ᱱᱚᱣᱟ ᱨᱮᱫᱚ ᱱᱤᱱᱟᱹᱜ ᱜᱟᱱ ᱤᱥᱤᱱᱚᱜᱼᱟ᱾ ᱱᱚᱣᱟ ᱨᱮᱫᱚ ᱵᱟᱪᱮ? ᱧᱮᱞ ᱜᱮ ᱢᱟᱢᱟ᱾ ᱜᱷᱟᱱᱴᱟ ᱫᱚ ᱵᱟᱭ ᱜᱟᱱᱚᱜᱼᱟ, ᱞᱟᱸᱵᱟᱜ ᱨᱮᱦᱚᱸ ᱱᱟᱦᱟᱜ ᱜᱷᱟᱱᱴᱟ ᱵᱟᱭ ᱜᱟᱱᱚᱜᱼᱟ ᱚᱱᱟ ᱨᱮᱫᱚ᱾ ᱪᱤᱠᱟᱹᱛᱮ ᱚᱱᱟ ᱱᱚᱣᱟ ᱮᱢ ᱮᱱᱠᱷᱟᱱ ᱢᱟ ᱤᱱᱟᱹᱜ ᱦᱩᱭᱩᱜᱼᱟ᱾ ᱦᱮᱸ, ᱦᱮᱸ᱾ ᱱᱚᱣᱟ ᱨᱮ ᱩᱪᱟᱹᱲ ᱯᱟᱲᱟᱣ ᱵᱚᱱ᱾ ᱩᱪᱟᱹᱲ ᱯᱟᱲᱟᱣ ᱵᱚᱱ ᱜᱮᱭᱟ᱾ ᱤᱧ ᱚᱱᱟᱜᱮ ᱵᱟᱹᱧ ᱠᱩᱥᱤᱜ ᱠᱟᱱᱟ᱾ ᱞᱟᱭᱤᱱ ᱦᱮᱡ ᱮᱱᱟ᱾ ᱞᱟᱭᱤᱱ ᱫᱚ ᱢᱮᱱᱟᱜ ᱜᱮᱭᱟ᱾ ᱞᱟᱭᱤᱱ ᱫᱚ ᱢᱮᱱᱟᱜ ᱜᱮᱭᱟ, ᱠᱚᱨᱮᱱᱴ ᱦᱮᱡ ᱮᱱᱟ᱾ ᱢᱟ, ᱮᱢ ᱢᱮ, ᱯᱷᱳᱱ ᱢᱮ᱾ ᱢᱟ ᱵᱟᱹᱭ, ᱦᱟᱯᱮ ᱢᱟ, ᱟᱢ ᱛᱩᱞᱟᱹ ᱢᱮ, ᱯᱷᱳᱱ᱾ ᱱᱚᱣᱟ ᱫᱚ ᱟᱬᱜᱚᱭᱮᱫᱼᱟ ᱞᱮ᱾ ᱚᱸᱰᱮ ᱫᱩᱞ ᱢᱮ᱾ ᱫᱩᱞᱟᱹᱧ, ᱦᱮᱸ? ᱦᱮᱸ᱾ ᱱᱚᱣᱟ ᱞᱮᱠᱷᱟᱱ ᱫᱚ ᱵᱮᱵ ᱵᱷᱤᱛᱟᱹᱨ ᱤᱥᱤᱱᱚᱜᱼᱟ᱾ ᱵᱟᱞᱮᱥᱚᱨ᱾ ᱚᱱᱟ ᱦᱟᱸᱰᱮ ᱵᱮᱥᱤᱱ ᱤᱫᱤ ᱠᱚ᱾ ᱪᱮᱫ? ᱱᱚᱣᱟ ᱫᱚ ᱱᱚᱰᱮ ᱵᱚᱱ ᱫᱚᱦᱚ ᱠᱟᱜᱼᱟ᱾ ᱱᱤᱛᱚᱜ ᱫᱚ ᱥᱟᱦᱚᱵ ᱟᱠᱟᱱᱟ ᱵᱟᱝ? ᱱᱤᱛᱚᱜ ᱫᱚ ᱥᱟᱦᱚᱵ ᱩᱛᱟᱹᱨ ᱮᱱᱟ, ᱦᱟᱴᱟᱜ ᱨᱮ ᱪᱟᱵᱟᱭᱮᱱᱟ᱾ ᱦᱮᱸ᱾ ᱴᱷᱤᱠ ᱜᱮᱭᱟ ᱛᱟᱵᱚᱱ, ᱱᱤᱛᱚᱜ ᱫᱚ ᱤᱥᱤᱱ ᱞᱮᱱ ᱜᱮ, ᱟᱫᱚ ᱵᱚᱱ ᱡᱚᱢᱟ ᱱᱟᱦᱟᱜ᱾ ᱡᱚᱦᱟᱨ ᱜᱮ, ᱡᱚᱦᱟᱨ ᱜᱮ᱾ ᱛᱟᱵᱚᱱ ᱟᱹᱞᱤᱧ ᱞᱤᱧ ᱟᱵᱚ ᱫᱚ ᱱᱟᱦᱟᱜ ᱤᱥᱤᱱ ᱟᱠᱟᱱᱟ, ᱟᱫᱚ ᱱᱟᱦᱟᱜ ᱟᱲᱟᱜ ᱠᱚᱦᱨᱟ ᱟᱨ ᱚᱱᱟ ᱠᱟᱱᱴᱷᱟᱲ ᱩᱛᱩ ᱤᱫᱤ ᱠᱟᱛᱮ ᱦᱩᱱᱟᱹᱝ ᱵᱟᱥᱠᱮ ᱫᱟᱠᱟ ᱡᱚᱢ ᱦᱩᱭᱩᱜᱼᱟ ᱢᱮᱱᱛᱮ, ᱟᱫᱚ ᱟᱹᱣᱨᱤ ᱤᱥᱤᱱᱚᱜᱼᱟ, ᱛᱟᱺᱜᱤ ᱯᱟᱲᱟᱣᱟ᱾ ᱦᱮᱸ? ᱵᱟᱲᱟᱭ ᱠᱟᱛᱮ ᱜᱮ ᱵᱩᱡᱷᱟᱹᱣ᱾ ᱟᱫᱚ ᱱᱤᱛᱚᱜ ᱫᱚ ᱫᱟᱠᱟ ᱵᱚᱱ ᱡᱚᱢᱟ᱾ ᱯᱩᱨᱟᱹ ᱟᱭᱴᱮᱢ ᱛᱟᱵᱚᱱ ᱦᱩᱭᱩᱜ ᱠᱟᱱᱟ, ᱱᱚᱣᱟ ᱫᱚ ᱟᱲᱟᱜ, ᱱᱚᱣᱟ ᱫᱚ ᱟᱹᱞᱩ ᱟᱨ ᱵᱷᱩᱸᱰᱤ᱾ ᱟᱹᱞᱩ ᱟᱨ ᱵᱷᱩᱸᱰᱤ, ᱟᱨ ᱱᱚᱣᱟ ᱫᱚ ᱜᱷᱟᱱᱴᱟᱲ, ᱟᱨ ᱱᱚᱣᱟ ᱫᱚ ᱵᱟᱥᱠᱮ ᱫᱟᱠᱟ᱾ ᱱᱤᱛᱚᱜ ᱫᱚᱵᱚᱱ ᱞᱟᱯᱮᱫ ᱞᱮᱜᱮ᱾ ᱟᱫᱚ ᱛᱟᱵᱚᱱ ᱫᱟᱜ ᱢᱟᱹᱰᱤ ᱠᱚ ᱡᱚᱢ ᱵᱟᱲᱟ ᱠᱟᱛᱮ ᱱᱤᱛᱚᱜ ᱫᱚ ᱟᱨᱦᱚᱸ ᱱᱟᱦᱟᱜ, ᱢᱟᱱᱮ ᱥᱮᱠᱮᱱᱰ ᱫᱟᱜ ᱢᱟᱹᱰᱤ ᱵᱟᱠᱷᱨᱟ ᱯᱩᱨᱟᱹ ᱱᱟᱦᱟᱜ ᱤᱪᱟᱹᱜ ᱦᱟᱹᱠᱩ ᱠᱚ ᱦᱮᱡ ᱟᱠᱟᱱᱟ᱾ ᱦᱮᱡ ᱫᱚ ᱵᱟᱝᱟ, ᱟᱹᱜᱩ, ᱟᱠᱚ ᱛᱮᱫᱚ ᱵᱟᱠᱚ ᱦᱮᱡ ᱟᱠᱟᱱᱟ, ᱟᱹᱜᱩ ᱦᱩᱭ ᱟᱠᱟᱱᱟ᱾ ᱯᱩᱨᱟᱹ ᱥᱟᱞᱟ ᱱᱚᱛᱮ ᱪᱟᱹᱞᱩ ᱟᱠᱟᱱᱟ᱾ ᱯᱩᱨᱟᱹ ᱥᱮᱬᱟ ᱥᱮᱬᱟ ᱠᱚ ᱮᱠᱫᱚᱢ᱾ ᱱᱩᱜᱼᱩ ᱢᱟᱥᱮ, ᱵᱟᱯᱟ, ᱦᱮᱞᱤᱠᱚᱯᱴᱟᱨ ᱞᱮᱠᱟᱭ ᱧᱮᱞᱚᱜ ᱠᱟᱱ ᱫᱚ ᱱᱩᱭ ᱢᱟ᱾ ᱱᱚᱜᱼᱚᱭ ᱡᱟᱸᱜᱟ ᱛᱟᱭ᱾ ᱵᱟᱯᱟᱨᱮ, ᱱᱚᱜᱼᱚᱭ ᱵᱟᱵᱟ ᱰᱟᱴᱚᱢ, ᱱᱚᱜᱼᱚᱭ ᱰᱟᱴᱚᱢ ᱛᱟᱭ᱾ ᱱᱩᱭ ᱢᱟᱥᱮ ᱠᱳᱞᱠᱟᱛᱟ ᱞᱮᱠᱟᱭᱟ᱾ ᱢᱟᱱᱮ ᱱᱚᱰᱮ ᱫᱚ ᱢᱩᱢᱵᱟᱭ ᱟᱨ ᱱᱚᱰᱮ ᱛᱟᱭ ᱵᱚᱦᱚᱜ ᱫᱚ ᱠᱳᱞᱠᱟᱛᱟ ᱨᱮ᱾ ᱚᱠᱚᱭ ᱟᱹᱜᱩ ᱠᱮᱫ ᱠᱚᱣᱟᱭ? ᱫᱩ ᱵᱟᱠᱚ ᱦᱮᱡ ᱧᱚᱜᱚᱜ ᱠᱟᱱᱟ᱾ ᱦᱮᱸ? ᱟᱵᱚᱨᱮᱱ ᱧᱮᱞ ᱠᱚ ᱠᱷᱟᱱ᱾ ᱪᱤᱞᱤ? ᱟᱵᱚᱨᱮᱱ ᱠᱚ ᱧᱮᱞ ᱧᱚᱜ ᱠᱚ ᱠᱷᱟᱱ᱾ ᱪᱤᱞᱤ? ᱱᱩᱠᱩ᱾ ᱦᱳᱭᱛᱚ, ᱚᱠᱚᱭ ᱟᱹᱜᱩ ᱠᱮᱫ ᱠᱚᱣᱟᱭ? ᱟᱹᱜᱩ ᱠᱮᱫ ᱠᱚᱣᱟᱭ ᱥᱟᱸᱜᱟᱛ ᱠᱚᱲᱟ᱾ ᱥᱟᱸᱜᱟᱛ ᱠᱚᱲᱟ? ᱚ ᱦᱚᱸ᱾ ᱴᱤ ᱨᱚᱪᱚᱜ ᱜᱮᱵᱚᱱ ᱡᱚᱢ ᱠᱚᱣᱟ ᱱᱟᱦᱟᱜ ᱱᱩᱠᱩ ᱫᱚ᱾ ᱟᱨ ᱱᱩᱭ ᱡᱚᱡᱚ᱾ ᱡᱚᱡᱚ? ᱠᱟᱹᱡ᱾ ᱡᱚᱡᱚ ᱢᱮᱥᱟ ᱠᱟᱛᱮ? ᱦᱳᱭ, ᱡᱚᱡᱚ ᱢᱮᱥᱟ ᱚᱱᱟ ᱫᱚ ᱠᱟᱹᱡ, ᱟᱫᱚ ᱡᱚᱡᱚ ᱵᱟᱹᱪᱩᱜᱼᱟ᱾ ᱱᱚᱣᱟ ᱫᱚ ᱪᱮᱫ ᱠᱟᱱᱟ? ᱪᱮᱫ ᱡᱚ ᱠᱟᱱᱟ? ᱱᱚᱣᱟ ᱫᱚ ᱪᱮᱫ ᱡᱚ? ᱫᱮᱠᱷᱟ ᱧᱚᱜ ᱢᱮ᱾ ᱮ ᱵᱟᱵᱟ, ᱱᱚᱣᱟ ᱫᱚ ᱪᱮᱫ ᱡᱚᱭᱟ? ᱢᱟ ᱛᱟᱵᱚᱱ᱾ ᱠᱟᱡᱩ ᱢᱟ ᱵᱟᱝ ᱠᱟᱱᱟ ᱱᱚᱣᱟ ᱢᱟ᱾ ᱠᱟᱡᱩ ᱫᱚ ᱵᱟᱝ ᱠᱟᱱᱟ? ᱠᱟᱡᱩ ᱫᱚ ᱵᱟᱝ ᱠᱟᱱᱟ, ᱚᱱᱟ ᱱᱚᱰᱮ ᱮᱦᱚᱵ ᱨᱮ ᱞᱮᱯᱷᱴ ᱥᱟᱭᱤᱰ ᱨᱮ ᱫᱟᱨᱮ ᱢᱮᱱᱟᱜᱼᱟ᱾ ᱦᱮᱸ, ᱦᱮᱸ᱾ ᱡᱚᱢᱟᱠᱚ ᱱᱚᱣᱟ ᱫᱚ? ᱡᱚᱢᱟᱠᱚ, ᱞᱟᱹᱭ ᱟᱠᱚ ᱛᱚ᱾ ᱮ ᱵᱟᱵᱟ᱾ ᱟᱨ ᱚᱸᱰᱮ ᱪᱮᱫ ᱫᱟᱨᱮ ᱠᱟᱱᱟ, ᱠᱩᱫ ᱞᱮᱠᱟ ᱡᱚ ᱟᱠᱟᱱᱟ᱾ ᱪᱮᱫ ᱠᱟᱱ ᱛᱟᱵᱚᱱᱟ ᱱᱚᱣᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱳᱭ᱾ ᱠᱟᱡᱩ ᱫᱚ ᱵᱟᱝ ᱠᱟᱱᱟ᱾ ᱠᱟᱡᱩ ᱫᱤᱥᱚᱢ ᱦᱚᱲ ᱠᱟᱹᱱᱟᱹᱧ ᱤᱧ ᱫᱚ᱾ ᱥᱮ ᱚᱱᱟ ᱡᱚᱨᱤ ᱱᱚᱛᱮ ᱢᱮᱱᱟᱜᱼᱟ, ᱩᱞ ᱢᱮᱱᱟᱜ ᱫᱚ ᱚᱱᱟ ᱡᱚᱨᱤ᱾ ᱪᱮᱫ ᱞᱮᱠᱟ ᱪᱚ ᱤᱧ ᱜᱟᱱᱮᱜᱼᱟ ᱪᱮ ᱵᱟᱝ, ᱤᱧ ᱦᱚᱸ ᱵᱟᱹᱧ ᱵᱟᱲᱟᱭᱟ᱾ ᱜᱟᱱᱚᱜ ᱠᱟᱱ ᱜᱮᱭᱟ᱾ ᱜᱟᱱᱚᱜ ᱠᱟᱱ ᱜᱮᱭᱟ ᱯᱟᱞᱮ᱾ ᱤᱧ ᱫᱚ ᱢᱟᱱᱮ ᱜᱟᱸᱰᱟᱨ ᱞᱮᱠᱟᱧ ᱧᱮᱞᱮᱱ ᱫᱚ ᱱᱩᱭ ᱢᱟ᱾ ᱪᱷᱩᱨᱤ ᱦᱚᱸ ᱩᱱᱟᱹᱜ ᱵᱟᱭ ᱞᱟᱥᱮᱨ ᱠᱟᱱᱟ᱾ ᱵᱩᱰᱷᱤ, ᱱᱩᱭ ᱫᱚ ᱵᱟᱞᱟᱝ ᱩᱢᱮᱭᱟ᱾ ᱟᱢ ᱫᱚ ᱦᱟᱸᱰᱮ ᱜᱮ ᱛᱟᱦᱮᱱ ᱢᱮ ᱫᱚ᱾ ᱱᱩᱭ ᱫᱚ ᱟᱹᱰᱤ ᱢᱟᱨᱟᱝ ᱧᱮᱞᱚᱜ ᱠᱟᱱᱟ ᱩᱱᱤ ᱫᱚ ᱠᱤᱱᱛᱩ᱾ ᱫᱮᱞᱟᱝ ᱩᱨ ᱵᱟᱲᱟ ᱜᱚᱫ ᱠᱟᱜ ᱵᱤᱴᱤ, ᱩᱢ ᱜᱚᱫᱚᱜᱼᱟᱭ᱾ ᱴᱷᱤᱠ ᱜᱮᱭᱟ ᱛᱟᱵᱚᱱ, ᱱᱩᱠᱩ ᱱᱟᱜ ᱱᱚᱰᱮ ᱜᱮ ᱱᱟᱜ ᱠᱚ ᱤᱥᱤᱱᱚᱜᱼᱟ ᱱᱟᱜ᱾ ᱤᱥᱤᱱ ᱞᱮᱱᱠᱷᱟᱱ ᱠᱚ ᱱᱟᱜ ᱞᱮ ᱡᱚᱢ ᱠᱚᱣᱟ ᱱᱟᱜ, ᱪᱮᱫ ᱞᱮᱠᱟ ᱥᱤᱵᱤᱞ ᱵᱩᱡᱷᱟᱹᱜᱼᱟ ᱚᱱᱟ ᱱᱟᱜ ᱤᱧ ᱞᱟᱹᱭ ᱟᱯᱮᱭᱟ ᱱᱟᱜ᱾ ᱱᱤᱛᱚᱜ ᱫᱚ ᱫᱟᱠᱟ ᱠᱟᱹᱴᱤᱡ ᱡᱚᱢ ᱦᱩᱭᱩᱜᱼᱟ, ᱠᱟᱹᱴᱤᱡ ᱯᱷᱨᱮᱥ ᱵᱟᱲᱟ ᱧᱚᱜ ᱦᱩᱭᱱᱟ᱾ ᱱᱤᱱᱟᱹᱜ ᱢᱟᱛᱨᱚᱢ ᱥᱟᱨᱮᱡ ᱟᱠᱟᱫ ᱠᱚᱣᱟ᱾ ᱪᱮᱫ ᱟᱫᱚ ᱚᱱᱟ ᱫᱚ ᱪᱚᱠᱟᱜ ᱛᱟᱦᱮᱸ ᱠᱟᱱ ᱫᱚ᱾ ᱮ ᱵᱟᱵᱟ, ᱛᱤᱱᱟᱹᱜ ᱮᱢᱟᱹᱧ ᱠᱟᱱᱟ ᱢᱟᱥᱮ ᱱᱟᱦᱟᱜ? ᱤᱧ ᱪᱤᱠᱟᱹᱭᱟ, ᱵᱟᱹᱧ ᱦᱩᱭ ᱦᱚᱪᱚ ᱫᱟᱲᱮᱭᱟᱯᱮᱭᱟ, ᱵᱟᱝᱠᱷᱟᱱ ᱵᱟᱨᱭᱟ ᱦᱟᱛᱮ ᱵᱟᱹᱧ ᱮᱢ ᱟᱠᱟᱫ ᱯᱮᱭᱟ᱾ ᱵᱟᱨ ᱠᱩᱴᱤ, ᱯᱮ ᱠᱩᱴᱤ᱾ ᱴᱷᱤᱠ ᱜᱮᱭᱟ ᱵᱷᱟᱹᱭ, ᱡᱟᱦᱟᱸ ᱛᱤᱱᱟᱹᱜ ᱜᱮ ᱦᱟᱹᱴᱤᱧ ᱦᱟᱹᱴᱤᱧ ᱜᱮ ᱥᱤᱵᱤᱞᱟ, ᱦᱮᱸ ᱪᱮ? ᱟᱫᱚ ᱟᱭᱴᱮᱢ ᱛᱟᱵᱚᱱ ᱫᱚ ᱱᱟᱦᱟᱜ, ᱱᱚᱣᱟ ᱫᱚ ᱫᱟᱠᱟ ᱠᱟᱱᱟ, ᱱᱚᱣᱟ ᱫᱚ ᱟᱲᱟᱜ ᱟᱨ ᱟᱹᱞᱩ ᱵᱷᱟᱡᱟ, ᱱᱚᱣᱟ ᱫᱚ ᱥᱚᱵᱽᱡᱤ, ᱱᱚᱣᱟ ᱫᱚ ᱫᱟᱹᱞ, ᱱᱚᱣᱟ ᱦᱚᱸ ᱥᱚᱵᱽᱡᱤ ᱜᱮ᱾ ᱴᱷᱤᱠ ᱜᱮᱭᱟ ᱛᱟᱵᱚᱱ, ᱡᱚᱢ ᱵᱟᱲᱟ ᱦᱩᱭ ᱞᱮᱱ ᱜᱮ᱾ ᱟᱵᱮᱱ ᱫᱚᱵᱮᱱ ᱡᱚᱢ ᱠᱮᱜᱼᱟ? ᱟᱹᱣᱨᱤ᱾ ᱟᱹᱣᱨᱤ ᱜᱮ? ᱴᱷᱤᱠ ᱜᱮᱭᱟ ᱛᱚᱵᱮ, ᱱᱤᱛᱚᱜ ᱫᱚ ᱡᱚᱢ ᱦᱩᱭ ᱞᱮᱱ ᱜᱮ᱾